ᱥᱟᱱᱛᱟᱲᱤ ᱥᱟᱶᱦᱮᱫ ᱟᱹᱱᱟᱹᱨᱤ ᱨᱮ ᱚᱱᱠᱟ ᱫᱚ ᱦᱟᱹᱴᱤᱧ ᱞᱮᱠᱟᱛᱮ ᱥᱮ ᱦᱩᱸᱰᱟᱹ ᱞᱮᱠᱟᱛᱮ ᱱᱚᱰᱮ ᱤᱡᱚᱢ ᱠᱚᱦᱚᱸ ᱛᱟᱦᱮᱸ ᱟᱠᱟᱱᱟ, ᱡᱟᱦᱟᱸ ᱫᱚ ᱵᱟᱫ ᱥᱮ ᱵᱤᱪᱟᱨ ᱥᱮ ᱜᱨᱩᱯ ᱠᱚ ᱢᱮᱱᱟ᱾ ᱱᱚᱜᱼᱚᱭ ᱡᱮ ᱥᱟᱶᱦᱮᱫ ᱪᱟᱨᱪᱟ ᱨᱮ ᱡᱟᱜᱮ ᱱᱤᱛ ᱫᱷᱟᱹᱵᱤᱡ ᱪᱟᱨᱪᱟ ᱪᱟᱞᱟᱣ ᱮᱦᱚᱵ ᱟᱠᱟᱱ ᱟᱨ ᱩᱱ ᱠᱷᱚᱱᱟᱜ ᱱᱤᱛ ᱫᱷᱟᱹᱵᱤᱡ ᱪᱟᱞᱟᱜ ᱠᱟᱱᱟ, ᱚᱱᱟ ᱞᱮᱠᱟᱛᱮ ᱥᱟᱶᱦᱮᱫ ᱪᱟᱨᱪᱟ ᱨᱮ ᱵᱷᱮᱜᱟᱨ ᱵᱷᱮᱜᱟᱨ ᱤᱡᱚᱢ ᱥᱮ ᱵᱷᱮᱜᱟᱨ ᱵᱷᱮᱜᱟᱨ ᱵᱟᱫ, ᱚᱱᱟ ᱠᱚ ᱪᱟᱞᱟᱣ ᱯᱟᱨᱚᱢ ᱟᱠᱟᱱᱟ᱾ ᱥᱟᱱᱛᱟᱲᱤ ᱥᱟᱶᱦᱮᱫ ᱨᱮᱫᱚ ᱱᱤᱛ ᱫᱷᱟᱹᱵᱤᱡ ᱱᱮᱜᱼᱮ ᱛᱚ, ᱢᱟᱱᱮ, ᱵᱤᱫᱷᱤᱵᱚᱛ ᱢᱮᱱ ᱞᱮᱠᱷᱟᱱ ᱫᱚ ᱵᱷᱟᱥᱟ ᱥᱚᱝᱵᱤᱫᱷᱟᱱ ᱨᱮ ᱚᱝᱜᱤᱠᱨᱤᱛ ᱛᱟᱭᱚᱢ ᱜᱮ, ᱢᱟᱱᱮ, ᱱᱚᱣᱟ ᱨᱮᱱᱟᱜ ᱠᱟᱹᱢᱤ ᱦᱚᱨᱟ ᱫᱚ ᱵᱟᱹᱲᱛᱤ ᱥᱟᱨᱥᱟᱣ ᱟᱠᱟᱱᱟ᱾ ᱚᱱᱟᱛᱮ 2004 ᱠᱷᱚᱱ ᱜᱮ ᱱᱚᱣᱟ ᱨᱮᱫᱚ ᱠᱟᱹᱢᱤ ᱵᱟᱹᱲᱛᱤ ᱧᱮᱞᱚᱜᱚᱜ ᱠᱟᱱᱟ᱾ ᱚᱱᱟ ᱢᱟᱲᱟᱝ ᱛᱮᱫᱚ ᱱᱟᱥᱮ ᱩᱰᱟᱹᱝ ᱠᱟᱹᱢᱤ ᱞᱮᱱ ᱛᱟᱦᱮᱸᱫᱼᱟ, ᱩᱱᱟᱹᱜ ᱠᱷᱩᱵ ᱡᱮ ᱥᱟᱶᱦᱮᱫ ᱞᱮᱠᱟᱛᱮ ᱵᱷᱮᱜᱟᱨ ᱥᱟᱶᱦᱮᱫ ᱨᱮᱱᱟᱜ ᱢᱤᱫᱴᱟᱝ ᱦᱟᱹᱴᱤᱧ ᱥᱮ ᱦᱩᱸᱰᱟᱹ ᱞᱮᱠᱟᱛᱮ ᱱᱚᱣᱟ ᱨᱮ ᱵᱮᱥ ᱴᱷᱤᱠ ᱪᱟᱨᱪᱟᱜᱼᱟ, ᱚᱱᱠᱟ ᱫᱚ ᱵᱟᱝ ᱦᱩᱭ ᱛᱟᱦᱮᱸᱫ᱾ ᱮᱱᱛᱮ ᱨᱮᱦᱚᱸ ᱱᱤᱛᱚᱜ ᱱᱚᱣᱟ ᱨᱮ ᱡᱚᱛᱚ ᱨᱮᱱᱟᱜ ᱜᱮ ᱦᱟᱱᱟ ᱡᱟᱦᱟᱸ ᱱᱤᱛ ᱫᱷᱟᱹᱵᱤᱡ ᱩᱛᱱᱟᱹᱣ ᱥᱟᱶᱦᱮᱫ ᱠᱚ, ᱚᱱᱟ ᱠᱚ ᱞᱮᱠᱟᱜᱮ ᱪᱮᱥᱴᱟ ᱫᱚ ᱫᱚᱦᱚ ᱦᱩᱭ ᱠᱟᱱᱟ, ᱥᱮ ᱚᱱᱟ ᱠᱚᱨᱮ ᱠᱷᱚᱱ ᱛᱚᱨᱡᱚᱢᱟ ᱮᱢᱟᱱ ᱠᱚ ᱠᱚᱨᱟᱣ ᱠᱟᱛᱮ, ᱥᱮ ᱚᱱᱟ ᱠᱚ ᱵᱟᱰᱟᱭ ᱠᱟᱛᱮ, ᱚᱱᱟ ᱠᱚ ᱞᱮᱠᱟ ᱠᱚᱨᱟᱣ ᱨᱮᱱᱟᱜ ᱟᱹᱰᱤ ᱛᱮᱫ, ᱢᱟᱱᱮ, ᱪᱮᱥᱴᱟ ᱪᱟᱞᱟᱜ ᱠᱟᱱᱟ᱾ ᱱᱚᱰᱮ ᱱᱚᱝᱠᱟ ᱫᱚ UG ᱟᱨ PG ᱵᱟᱱᱟᱨ ᱥᱤᱞᱮᱵᱟᱥ ᱨᱮ ᱵᱤᱫᱽᱭᱟᱥᱟᱜᱚᱨ ᱤᱭᱩᱱᱤᱵᱷᱟᱨᱥᱤᱴᱤ ᱨᱮ ᱛᱟᱦᱮᱸ ᱟᱠᱟᱱᱟ᱾ PG ᱨᱮᱫᱚ ᱥᱮᱠᱮᱱᱰ ᱥᱮᱢᱮᱥᱴᱟᱨ SNT 203 ᱯᱮᱯᱟᱨ ᱨᱮ ᱛᱟᱦᱮᱸ ᱟᱠᱟᱱᱟ᱾ ᱟᱨ UG ᱨᱮᱫᱚ ᱚᱱᱟ CC10 ᱨᱮ ᱛᱷᱤᱭᱳᱨᱤ ᱚᱯᱷ ᱞᱤᱴᱟᱨᱮᱪᱟᱨ ᱨᱮ C10T ᱨᱮ ᱛᱟᱦᱮᱸ ᱟᱠᱟᱱᱟ᱾ ᱟᱨ ᱚᱸᱰᱮ ᱱᱚᱣᱟ ᱤᱡᱚᱢ ᱵᱷᱮᱜᱟᱨ ᱵᱷᱮᱜᱟᱨ ᱛᱟᱦᱮᱸ ᱟᱠᱟᱱᱟ᱾ ᱟᱫᱚ ᱢᱩᱬ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱦᱤᱱᱫᱤ ᱵᱟᱝᱞᱟ ᱥᱟᱶᱦᱮᱫ ᱠᱚ, ᱩᱱᱠᱩ ᱟᱠᱚᱣᱟᱜ ᱥᱟᱶᱦᱮᱫ ᱨᱮᱱᱟᱜ ᱚᱠᱛᱚ ᱫᱚ ᱦᱟᱱᱮ 1000 ᱠᱚᱨᱮ ᱠᱷᱚᱱ ᱠᱚ ᱞᱟᱹᱭ ᱦᱚᱪᱚ ᱟᱠᱟᱫᱼᱟ᱾ ᱤᱥᱣᱤ ᱥᱚᱛᱟᱵᱫᱤ 1000 ᱠᱷᱚᱱ ᱱᱚᱛᱮ ᱛᱟᱠᱚ ᱪᱟᱞᱟᱜ ᱠᱟᱱᱟ᱾ ᱯᱨᱟᱪᱤᱱ ᱠᱟᱞ ᱡᱟᱦᱟᱸ ᱞᱮᱠᱟ ᱩᱱᱠᱩᱣᱟᱜ ᱦᱤᱱᱫᱤ ᱠᱚᱣᱟᱜ ᱥᱟᱶᱦᱮᱫ ᱨᱮᱫᱚ 1000 ᱠᱷᱚᱱᱟᱜ 1350 ᱜᱟᱱ ᱫᱷᱟᱹᱵᱤᱡ, ᱮᱸᱰᱮ ᱫᱷᱟᱹᱵᱤᱡ ᱫᱚ ᱯᱨᱟᱪᱤᱱ ᱠᱟᱞ ᱠᱚ ᱢᱟᱱᱟᱣᱮᱫᱼᱟ᱾ ᱟᱨ 1350 ᱠᱷᱚᱱᱟᱜ 1800 ᱫᱷᱟᱹᱵᱤᱡ ᱫᱚ ᱢᱚᱫᱽᱫᱷᱚᱠᱟᱞ ᱠᱚ ᱢᱟᱱᱟᱣᱮᱫᱼᱟ᱾ ᱟᱨ 1850 ᱠᱷᱚᱱ ᱱᱚᱜᱼᱚᱭ 1950, ᱢᱟᱱᱮ ᱫᱤᱥᱚᱢ ᱥᱟᱹᱫᱷᱤᱱᱚᱜ ᱜᱟᱱ ᱫᱷᱟᱹᱵᱤᱡ ᱫᱚ ᱟᱫᱷᱩᱱᱤᱠ ᱠᱟᱞ ᱠᱚ ᱢᱟᱱᱟᱣ ᱠᱮᱜᱼᱟ᱾ ᱟᱨᱦᱚᱸ ᱱᱚᱛᱮ ᱫᱚ ᱚᱱᱟ ᱚᱛᱛᱟᱫᱷᱩᱱᱤᱠ ᱠᱟᱞ, ᱡᱟᱦᱟᱸ ᱫᱚ ᱥᱴᱨᱟᱠᱪᱟᱨᱟᱞᱤᱡᱚᱢ, ᱚᱱᱟ ᱠᱚ ᱢᱮᱛᱟᱜ ᱠᱟᱱᱟ᱾ ᱟᱨ ᱚᱱᱠᱟ ᱞᱮᱠᱟ ᱟᱨᱚ ᱯᱳᱥᱴ ᱥᱴᱨᱟᱠᱪᱟᱨᱟᱞᱤᱡᱚᱢ ᱢᱤᱫ ᱵᱟᱨ ᱠᱚᱨᱮ ᱫᱚ, ᱡᱮᱢᱚᱱ ᱤᱝᱞᱤᱥ ᱠᱚᱨᱮ ᱫᱚ ᱪᱟᱞᱟᱜ ᱠᱟᱱᱟ, ᱥᱮ ᱦᱤᱱᱫᱤ ᱵᱟᱝᱞᱟ ᱠᱚᱨᱮ ᱦᱚᱸ ᱩᱱᱠᱩ ᱫᱚ ᱱᱤᱛᱚᱜ ᱫᱚᱠᱚ ᱪᱟᱞᱟᱣᱮᱫᱼᱟ ᱠᱚ᱾ ᱛᱚ, ᱱᱚᱝᱠᱟ ᱞᱮᱠᱟᱛᱮ ᱱᱚᱣᱟ ᱤᱡᱚᱢ, ᱠᱞᱟᱥᱤᱥᱤᱡᱚᱢ, ᱱᱤᱭᱳ ᱠᱞᱟᱥᱤᱥᱤᱡᱚᱢ, ᱨᱳᱢᱟᱱᱴᱤᱥᱤᱡᱚᱢ, ᱱᱮᱪᱟᱨᱟᱞᱤᱡᱚᱢ ᱥᱮ ᱨᱤᱭᱟᱞᱤᱡᱚᱢ, ᱥᱴᱨᱟᱠᱪᱟᱨᱟᱞᱤᱡᱚᱢ ᱟᱨ ᱯᱳᱥᱴ ᱥᱴᱨᱟᱠᱪᱟᱨᱟᱞᱤᱡᱚᱢ, ᱱᱚᱝᱠᱟ ᱞᱮᱠᱟ ᱛᱩᱨᱩᱭ ᱜᱚᱴᱟᱝ ᱦᱟᱹᱴᱤᱧ ᱨᱮ ᱦᱟᱹᱴᱤᱧ ᱟᱠᱟᱱᱟ, ᱥᱮ ᱱᱩᱠᱩ ᱥᱟᱶᱦᱮᱫᱤᱭᱟᱹ ᱠᱚ ᱟᱞᱟᱫᱟ ᱟᱞᱟᱫᱟ ᱚᱠᱛᱚ ᱨᱮ ᱚᱠᱟ ᱞᱮᱠᱟ ᱥᱟᱶᱦᱮᱫ ᱟᱠᱚ ᱜᱨᱩᱯ ᱥᱮ ᱫᱷᱟᱹᱲ ᱨᱮᱠᱚ ᱛᱟᱦᱮᱸ ᱟᱠᱟᱱᱟ᱾ ᱱᱮᱛᱟᱨ ᱡᱟᱦᱟᱸ ᱞᱮᱠᱟ ᱦᱳᱣᱟᱴᱥᱮᱯ ᱨᱮᱠᱚ ᱦᱚᱲ ᱥᱮ ᱯᱟᱹᱴᱷᱩᱣᱟᱹ ᱠᱚᱠᱚ ᱜᱨᱩᱯ ᱨᱮᱠᱚ ᱛᱟᱦᱮᱱ ᱠᱟᱱᱟ, ᱟᱨ ᱚᱱᱟ ᱜᱨᱩᱯ ᱨᱮ ᱞᱮᱠᱟᱛᱮ ᱩᱱᱠᱩ ᱟᱠᱚᱣᱟᱜ ᱠᱚ ᱠᱟᱹᱢᱤ ᱡᱚᱝ ᱠᱟᱱᱟ᱾ ᱚᱱᱠᱟᱜᱮ ᱯᱟᱹᱦᱤᱞ ᱱᱩᱠᱩ ᱥᱟᱶᱦᱮᱫᱤᱭᱟᱹ ᱠᱚ ᱥᱮ ᱥᱟᱶᱦᱮᱫ ᱪᱟᱨᱪᱟ ᱠᱚᱦᱚᱸ ᱩᱱᱠᱩ ᱟᱠᱚᱣᱟᱜ ᱟᱞᱟᱫᱟ ᱟᱞᱟᱫᱟ ᱜᱨᱩᱯ ᱨᱮ ᱛᱟᱦᱮᱸ ᱠᱟᱛᱮ ᱟᱞᱟᱫᱟ ᱟᱞᱟᱫᱟ ᱚᱱᱟ ᱥᱟᱶᱦᱮᱫ ᱨᱮᱱᱟᱜ ᱠᱚ ᱪᱟᱨᱪᱟ ᱟᱠᱟᱫᱼᱟ᱾ ᱟᱨ ᱚᱱᱟ ᱫᱚ ᱚᱠᱛᱚ ᱡᱟᱹᱱᱤ ᱚᱠᱟ ᱞᱮᱠᱟ ᱚᱱᱟ ᱛᱟᱦᱮᱸᱭᱟ, ᱚᱱᱟ ᱞᱮᱠᱟ ᱛᱮᱜᱮ ᱚᱱᱟ ᱚᱠᱛᱚ ᱨᱮ ᱚᱠᱚᱭ ᱠᱚᱠᱚ ᱛᱟᱦᱮᱸ ᱠᱟᱱᱟ, ᱩᱱᱠᱩ ᱠᱚ ᱪᱟᱨᱪᱟ ᱟᱠᱟᱫᱼᱟ᱾ ᱟᱫᱚ ᱚᱱᱟ ᱠᱚ ᱵᱷᱤᱛᱨᱤ ᱠᱷᱚᱱᱟᱜ ᱯᱩᱭᱞᱩ ᱛᱮ ᱠᱞᱟᱥᱤᱥᱤᱡᱚᱢ ᱵᱚᱱ ᱧᱮᱞᱟ, ᱡᱟᱦᱟᱸ ᱫᱚ ᱢᱟᱨᱮ ᱥᱮ ᱡᱚᱛᱚ ᱠᱷᱚᱱ ᱢᱟᱨᱮᱭᱟᱜ ᱡᱟᱦᱟᱸ ᱵᱤᱪᱟᱹᱨ ᱥᱮ ᱩᱭᱦᱟᱹᱨ ᱵᱷᱟᱵᱽᱱᱟ ᱠᱚ ᱫᱚᱦᱚᱭᱮᱫ ᱛᱟᱦᱮᱸᱫ, ᱥᱮ ᱚᱱᱟ ᱛᱷᱚᱠ ᱨᱤᱱ ᱡᱟᱦᱟᱸ ᱜᱮ ᱚᱱᱚᱞᱤᱭᱟᱹ ᱠᱚ᱾ ᱫᱚᱥᱟᱨ ᱠᱟᱛᱷᱟ ᱛᱮᱫᱚ, ᱚᱱᱟ ᱫᱚ ᱥᱟᱥᱛᱨᱚᱵᱟᱫᱽ ᱦᱚᱸᱠᱚ ᱢᱮᱱ ᱟᱠᱟᱫ ᱟᱠᱚ᱾ ᱢᱟᱱᱮ ᱥᱟᱥᱛᱨᱚ ᱞᱮᱠᱟᱛᱮ ᱚᱱᱟ ᱫᱚᱠᱚ ᱵᱮᱱᱟᱣ ᱞᱮᱫᱼᱟ, ᱟᱨ ᱚᱱᱟ ᱥᱟᱥᱛᱨᱚ ᱢᱟᱱᱟᱣ ᱠᱟᱛᱮ ᱚᱱᱟ ᱠᱚᱨᱮᱱᱟᱜ ᱜᱮᱠᱚ ᱪᱟᱨᱪᱟᱭᱮᱫ ᱛᱟᱦᱮᱸᱫ᱾ ᱟᱨ ᱚᱱᱟ ᱫᱚ ᱚᱠᱛᱚ ᱡᱩᱫᱤ ᱵᱚᱱ ᱧᱮᱞᱟ, ᱛᱟᱦᱚᱞᱮ ᱠᱷᱟᱱ ᱚᱱᱟ ᱫᱚ 1400 ᱠᱷᱚᱱᱟᱜ ᱤᱱᱟᱹ 1650 ᱜᱟᱱ ᱫᱷᱟᱹᱵᱤᱡ ᱚᱱᱟ ᱛᱟᱦᱮᱸᱭᱟ᱾ ᱡᱚᱛᱚ ᱤᱭᱟᱹ ᱨᱮᱜᱮ, ᱢᱟᱱᱮ ᱮᱴᱟᱜ ᱦᱚᱭᱛᱳ ᱵᱟᱝᱞᱟ ᱠᱚ, ᱦᱤᱱᱫᱤ ᱠᱚ, ᱤᱝᱞᱤᱥ ᱠᱚ, ᱚᱱᱟ ᱠᱚᱨᱮ ᱩᱲᱤᱭᱟᱹ ᱠᱚ, ᱢᱚᱴᱟᱢᱩᱴᱤ ᱚᱱᱟ ᱥᱚᱢᱚᱭ ᱚᱠᱛᱚ ᱵᱷᱤᱛᱨᱤ ᱨᱤᱱ ᱡᱟᱦᱟᱸ ᱛᱤᱱᱟᱹᱜ ᱚᱱᱚᱞᱤᱭᱟᱹ ᱠᱚ ᱥᱮ ᱚᱱᱚᱬᱦᱤᱭᱟᱹ ᱠᱚᱠᱚ ᱛᱟᱦᱮᱸ ᱠᱟᱱᱟ, ᱩᱱᱠᱩ ᱫᱚ ᱱᱚᱣᱟ ᱥᱟᱥᱛᱨᱚᱵᱟᱫᱽ ᱪᱮᱛᱟᱱ ᱨᱮ ᱵᱟᱹᱲᱛᱤ ᱯᱟᱹᱛᱭᱟᱹᱣ ᱛᱟᱠᱚ ᱛᱟᱦᱮᱸ ᱠᱟᱱᱟ᱾ ᱟᱨ ᱚᱱᱟ ᱞᱮᱠᱟᱛᱮ ᱚᱱᱟ ᱵᱷᱤᱛᱨᱤ ᱨᱮᱫᱚ ᱜᱨᱤᱥ ᱨᱤᱱᱤᱡ ᱦᱳᱢᱟᱨᱮ ᱛᱟᱦᱮᱸ ᱠᱟᱱᱟ, ᱯᱞᱳᱴᱳᱭ ᱛᱟᱦᱮᱸ ᱠᱟᱱᱟ, ᱮᱨᱤᱥᱴᱚᱴᱚᱞᱮ ᱛᱟᱦᱮᱸ ᱠᱟᱱᱟ, ᱨᱳᱢ ᱨᱤᱱᱤᱡ ᱥᱤᱥᱨᱚᱭ ᱛᱟᱦᱮᱸ ᱠᱟᱱᱟ, ᱦᱚᱨᱮᱥᱮ ᱛᱟᱦᱮᱸ ᱠᱟᱱᱟ᱾ ᱱᱩᱠᱩ ᱠᱚ ᱚᱱᱟ ᱠᱞᱟᱥᱤᱥᱤᱡᱚᱢ ᱥᱮ ᱥᱟᱥᱛᱨᱚᱵᱟᱫᱽ ᱥᱮ ᱚᱠᱟ ᱫᱚ ᱢᱟᱨᱮ ᱩᱭᱦᱟᱹᱨ ᱵᱤᱪᱟᱹᱨ ᱵᱟᱫᱽ, ᱚᱱᱟ ᱨᱤᱱ ᱦᱚᱲ ᱠᱚ ᱛᱟᱦᱮᱸ ᱠᱟᱱᱟ᱾ ᱚᱱᱠᱟᱜᱮ ᱯᱷᱨᱟᱱᱥ ᱨᱤᱱ ᱫᱚ ᱪᱟᱨᱞᱥ ᱮ ᱛᱟᱦᱮᱸ ᱠᱟᱱᱟ, ᱪᱟᱨᱞᱥ ᱯᱨᱚᱛᱷᱚᱢ ᱟᱨ ᱪᱟᱨᱞᱥ ᱫᱤᱛᱤᱭᱚ᱾ ᱚᱱᱠᱟᱜᱮ ᱵᱮᱠᱚᱱ ᱮ ᱛᱟᱦᱮᱸ ᱠᱟᱱᱟ, ᱤᱱᱟᱹ ᱨᱮᱫᱚ ᱫᱮᱠᱚᱨᱛᱮᱭ ᱛᱟᱦᱮᱸ ᱠᱟᱱᱟ, ᱦᱟᱵᱥ ᱮ ᱛᱟᱦᱮᱸ ᱠᱟᱱᱟ, ᱱᱤᱭᱩᱴᱚᱱ ᱮ ᱛᱟᱦᱮᱸ ᱠᱟᱱᱟ, ᱞᱚᱠ ᱮ ᱛᱟᱦᱮᱸ ᱠᱟᱱᱟ, ᱢᱤᱞᱴᱚᱱ ᱮ ᱛᱟᱦᱮᱸ ᱠᱟᱱᱟ, ᱡᱚᱱ ᱵᱟᱨᱱᱤᱣᱟᱱ ᱮ ᱛᱟᱦᱮᱸ ᱠᱟᱱᱟ, ᱵᱤᱥᱚᱯ ᱮ ᱛᱟᱦᱮᱸ ᱠᱟᱱᱟ, ᱜᱤᱞᱣᱚᱴᱤ ᱛᱟᱦᱮᱸ ᱠᱟᱱᱟᱭ, ᱵᱚᱨᱱᱮᱴ ᱮ ᱛᱟᱦᱮᱸ ᱠᱟᱱᱟᱭ ᱟᱨ ᱰᱟᱭᱰᱮᱱ ᱮ ᱛᱟᱦᱮᱸ ᱠᱟᱱᱟᱭ᱾ ᱱᱚᱝᱠᱟᱱ ᱠᱚ, ᱱᱩᱠᱩ ᱠᱚᱫᱚ ᱠᱞᱟᱥᱤᱥᱤᱡᱚᱢ ᱛᱷᱚᱠ ᱨᱤᱱ ᱚᱱᱚᱞᱤᱭᱟᱹ, ᱚᱱᱚᱬᱦᱤᱭᱟᱹ ᱥᱮ ᱥᱟᱶᱦᱮᱫᱤᱭᱟᱹ ᱠᱚ ᱛᱟᱦᱮᱸ ᱠᱟᱱᱟ᱾ ᱱᱩᱠᱩ ᱫᱚ ᱥᱟᱶᱦᱮᱫ, ᱢᱟᱱᱮ, ᱮᱛᱚᱦᱚᱵ ᱚᱞ ᱯᱟᱲᱦᱟᱣ ᱚᱠᱛᱚ ᱨᱤᱱ ᱠᱚ ᱛᱟᱦᱮᱸ ᱠᱟᱱᱟ᱾ ᱱᱩᱠᱩ ᱜᱮ ᱯᱩᱭᱞᱩ ᱛᱮ ᱥᱟᱶᱦᱮᱫ ᱪᱮᱫ ᱠᱟᱱᱟ, ᱥᱟᱶᱦᱮᱫ ᱫᱚ ᱚᱠᱟ ᱞᱮᱠᱟ ᱦᱩᱭᱩᱜᱼᱟ, ᱱᱚᱣᱟ ᱠᱚ ᱵᱟᱠᱷᱨᱟ ᱛᱮ ᱩᱱᱠᱩ ᱟᱯᱟᱱ ᱟᱹᱯᱤᱱ ᱟᱠᱚᱣᱟᱜ ᱢᱚᱛ ᱞᱮᱠᱟᱛᱮ ᱠᱚ ᱥᱚᱫᱚᱨ ᱞᱮᱫᱼᱟ ᱠᱚ᱾ ᱟᱨ ᱚᱱᱟ ᱟᱯᱟᱱ ᱟᱹᱯᱤᱱ ᱢᱚᱛ ᱜᱮ ᱱᱟᱦᱟᱜ ᱠᱟᱛᱷᱟᱡ ᱫᱚ ᱱᱚᱣᱟ ᱠᱞᱟᱥᱤᱥᱤᱡᱚᱢ ᱢᱮᱱᱛᱮ ᱢᱮᱱᱚᱜᱚᱜ ᱠᱟᱱᱟ᱾ ᱱᱚᱰᱮ ᱣᱤᱞᱤᱭᱟᱢ ᱦᱮᱱᱨᱤ ᱦᱟᱰᱥᱚᱱ, ᱱᱩᱠᱩ ᱱᱚᱣᱟ ᱢᱟᱱᱮ ᱠᱞᱟᱥᱤᱥᱤᱡᱚᱢ ᱤᱫᱤ ᱠᱟᱛᱮ ᱩᱱᱠᱩ ᱪᱮᱫ ᱪᱮᱫ ᱥᱤᱫᱽᱫᱷᱟᱱᱛ ᱥᱮ ᱱᱤᱛᱤ ᱠᱚ ᱢᱮᱱ ᱦᱚᱪᱚ ᱟᱠᱟᱫᱼᱟ, ᱚᱱᱟ ᱠᱚ ᱱᱟᱥᱮ ᱵᱚᱱ ᱵᱟᱰᱟᱭ ᱜᱚᱫ ᱞᱮᱜᱮ᱾ ᱡᱤᱣᱤ ᱨᱮᱭᱟᱜ ᱪᱮᱛᱚᱱ ᱟᱨ ᱪᱮᱛᱚᱱ ᱵᱩᱫᱽᱫᱷᱤ ᱨᱮ ᱩᱯᱚᱫᱮᱥ ᱟᱱᱟᱜ ᱟᱨ ᱚᱸᱰᱮ ᱵᱷᱮᱱᱛᱟ ᱚᱱᱠᱟᱱᱟᱜ ᱠᱚᱦᱚᱸ ᱛᱟᱦᱮᱱ ᱠᱟᱱᱟ᱾ ᱠᱟᱛᱷᱟᱡ ᱫᱚ ᱚᱸᱰᱮ ᱪᱮᱛᱚᱱ ᱟᱨ ᱪᱮᱛᱚᱱ ᱢᱟᱱᱮ ᱵᱩᱨᱫᱷᱤ, ᱚᱱᱠᱟᱱᱟᱜ ᱡᱟᱦᱟᱸ ᱡᱮ ᱩᱭᱦᱟᱹᱨ ᱠᱚ ᱛᱟᱦᱮᱱ ᱠᱟᱱᱟ, ᱚᱱᱟ ᱠᱚ ᱚᱱᱟᱨᱮ ᱥᱚᱫᱚᱨᱚᱜ ᱠᱟᱱ ᱛᱟᱦᱮᱸᱫ᱾ ᱱᱚᱣᱟ ᱨᱮᱫᱚ ᱱᱟᱜᱽᱨᱟᱦᱟ ᱚᱱᱚᱬᱦᱮ ᱛᱟᱦᱮᱸ ᱠᱟᱱᱟ᱾ ᱱᱟᱜᱽᱨᱟᱦᱟ ᱨᱮ ᱨᱟᱡᱟ ᱠᱚ ᱩᱱᱠᱩ ᱚᱱᱚᱬᱦᱤᱭᱟᱹ ᱠᱚᱠᱚ ᱫᱚᱦᱚ ᱠᱟᱠᱚ ᱛᱟᱦᱮᱸᱫ ᱟᱨ ᱩᱱᱠᱩᱣᱟᱜ ᱢᱚᱱᱮ ᱡᱤᱣᱤ ᱩᱥᱠᱟᱹᱣ ᱦᱚᱪᱚ ᱠᱚ ᱞᱟᱹᱜᱤᱫ ᱟᱫᱚ ᱚᱱᱠᱟᱱᱟᱜ ᱚᱱᱚᱬᱦᱮ ᱠᱚᱠᱚ ᱥᱤᱨᱡᱟᱹᱣ ᱛᱟᱦᱮᱸᱫ᱾ ᱟᱨ ᱚᱱᱟᱛᱮ ᱩᱱᱠᱩ ᱨᱟᱡᱟ ᱠᱚᱣᱟᱜ ᱢᱚᱱᱮ ᱨᱟᱹᱜᱤᱛᱮ ᱠᱩᱨᱠᱩᱨᱟᱹᱣᱚᱜ ᱛᱟᱦᱮᱸᱫ᱾ ᱟᱨ ᱡᱟᱦᱟᱸ ᱠᱷᱟᱹᱛᱤᱨ ᱛᱮ ᱩᱱᱤ ᱦᱚᱭᱛᱳ ᱚᱱᱠᱟᱱᱟᱜ ᱫᱤᱞ ᱫᱟᱲᱮ ᱠᱩᱲᱟᱹᱣ ᱟᱱᱴᱟᱣᱮᱫ ᱛᱟᱦᱮᱸᱫ᱾ ᱟᱨ ᱚᱱᱮ ᱡᱮ ᱡᱟᱦᱟᱸ ᱩᱱᱤ ᱚᱱᱚᱬᱦᱤᱭᱟᱹ ᱚᱱᱠᱟᱱᱟᱜ ᱚᱱᱚᱬᱦᱮ ᱚᱸᱰᱮ ᱨᱟᱡᱽ ᱫᱚᱨᱵᱟᱨ ᱨᱮᱭ ᱟᱸᱡᱚᱢ ᱛᱟᱦᱮᱸᱫ, ᱚᱱᱟ ᱵᱟᱠᱷᱨᱟ ᱛᱮ ᱟᱫᱚ ᱟᱡ ᱫᱚ ᱨᱟᱡᱟ ᱴᱷᱮᱱ ᱠᱷᱚᱱ ᱠᱩᱲᱟᱹᱭ ᱠᱚᱭ ᱧᱟᱢᱮᱫ ᱛᱟᱦᱮᱸᱫ᱾ ᱱᱚᱝᱠᱟ ᱠᱟᱛᱮ ᱢᱟᱱᱮ ᱚᱱᱟ ᱨᱟᱡᱽ ᱫᱚᱨᱵᱟᱨ ᱨᱮ ᱥᱟᱶᱦᱮᱫ ᱨᱮᱱᱟᱜ ᱪᱟᱨᱪᱟ ᱤᱱᱟᱹ ᱚᱠᱛᱚ ᱨᱮ ᱦᱩᱭᱩᱜ ᱠᱟᱱ ᱛᱟᱦᱮᱸᱫ᱾ ᱨᱳᱢᱟᱱᱴᱤᱠ ᱤᱱᱟᱹ ᱚᱠᱛᱚ ᱨᱮᱫᱚ ᱵᱟᱝ ᱛᱟᱦᱮᱸ ᱠᱟᱱᱟ᱾ ᱚᱸᱰᱮ ᱫᱚ ᱵᱮᱥᱚᱥᱱᱚᱜ ᱠᱚ ᱢᱟᱱᱟᱣ ᱛᱟᱦᱮᱸᱫ᱾ ᱪᱮᱫᱟᱜ ᱵᱟᱝᱢᱟ ᱨᱳᱢᱟᱱᱴᱤᱠ ᱨᱮᱫᱚ ᱱᱟᱣᱟ ᱱᱟᱣᱟᱱᱟᱜ ᱟᱹᱰᱤ ᱴᱟᱴᱠᱟᱣᱟᱜ ᱚᱱᱠᱟᱱᱟᱜ ᱠᱚ ᱛᱟᱦᱮᱱ ᱠᱟᱱ ᱛᱟᱦᱮᱸᱫ᱾ ᱱᱚᱣᱟ ᱨᱮ ᱥᱳᱭᱞᱤ ᱥᱮ ᱦᱩᱱᱩᱨ ᱨᱮ ᱫᱚᱲᱚᱢ ᱛᱟᱦᱮᱸ ᱠᱟᱱᱟ ᱟᱨ ᱥᱚᱨᱚᱞ ᱥᱚᱦᱚᱡᱽ ᱨᱮᱫᱚ ᱟᱰᱚᱢᱵᱚᱨ ᱚᱱᱟ ᱟᱹᱲᱟᱹᱛᱮ ᱛᱚᱞ ᱛᱟᱦᱮᱸ ᱠᱟᱱᱟ᱾ ᱠᱟᱛᱷᱟᱡ ᱫᱚ ᱱᱚᱣᱟ ᱨᱮᱫᱚ ᱟᱹᱰᱤ ᱵᱟᱹᱲᱛᱤ ᱫᱚ ᱢᱟᱱᱮ ᱡᱟᱦᱟᱱᱟᱜ ᱚᱱᱠᱟᱱ ᱤᱭᱟᱹ ᱫᱚ ᱵᱟᱝ ᱛᱟᱦᱮᱱ ᱠᱟᱱ ᱛᱟᱦᱮᱸᱫ, ᱥᱮ ᱵᱟᱦᱨᱮ ᱟᱰᱚᱢᱵᱚᱨ ᱮᱢᱟᱱ ᱠᱚᱦᱚᱸ ᱵᱟᱝ ᱛᱟᱦᱮᱱ ᱠᱟᱱ ᱛᱟᱦᱮᱸᱫ᱾ ᱟᱹᱲᱟᱹ ᱫᱚ ᱮᱠᱫᱚᱢ ᱱᱟᱯᱟᱛᱚᱞᱟ ᱥᱚᱦᱚᱡᱽ ᱵᱷᱟᱵᱽ ᱛᱮ ᱛᱟᱦᱮᱸ ᱠᱟᱱᱟ᱾ ᱱᱚᱣᱟ ᱚᱠᱛᱚ ᱨᱮ ᱚᱱᱚᱬᱦᱮ ᱠᱚᱫᱚ ᱢᱤᱫᱴᱟᱝ ᱜᱮ ᱪᱷᱟᱸᱫᱟ ᱟᱨ ᱚᱱᱟ ᱦᱚᱸ ᱯᱚᱫ ᱢᱤᱞᱟᱹᱣ ᱵᱟᱨ ᱛᱷᱟᱨ ᱪᱷᱟᱸᱫᱟ ᱛᱟᱦᱮᱸ ᱠᱟᱱᱟ᱾ ᱢᱟᱱᱮ ᱱᱮᱛᱟᱨ ᱡᱟᱦᱟᱸ ᱞᱮᱠᱟ ᱟᱹᱰᱤ ᱮᱴᱟᱜ ᱞᱮᱠᱟᱱᱟᱜ ᱪᱷᱟᱸᱫᱟ, ᱦᱚᱭᱛᱳ ᱡᱩᱜᱽᱢᱚ ᱪᱷᱟᱸᱫᱟ ᱥᱮ ᱢᱤᱥᱨᱤᱛ ᱪᱷᱟᱸᱫᱟ, ᱢᱮᱥᱟᱞ ᱪᱷᱟᱸᱫᱟ, ᱚᱱᱠᱟᱱᱟᱜ ᱠᱚ ᱛᱟᱦᱮᱱ ᱠᱟᱱᱟ᱾ ᱯᱟᱹᱦᱤᱞ ᱫᱚ ᱚᱱᱠᱟ ᱫᱚ ᱵᱟᱝ, ᱠᱷᱟᱴᱚ ᱠᱷᱟᱴᱚ ᱜᱮ, ᱟᱨ ᱚᱱᱟ ᱫᱚ ᱥᱚᱡᱷᱮ ᱛᱮ ᱠᱚ ᱥᱚᱫᱚᱨᱮᱫ ᱛᱟᱦᱮᱸ ᱠᱟᱱᱟ᱾ ᱠᱟᱛᱷᱟ ᱥᱟᱶᱦᱮᱫ ᱩᱛᱱᱟᱹᱣ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱱᱟᱴᱚᱠ ᱤᱱᱟᱹ ᱚᱠᱛᱚ ᱨᱮ ᱚᱞ ᱛᱚᱞ ᱮᱦᱚᱵ ᱮᱱᱟ᱾ ᱥᱟᱱᱛᱟᱲᱤ ᱨᱮᱦᱚᱸ ᱦᱚᱭᱛᱳ ᱚᱱᱟ ᱚᱠᱛᱚ ᱨᱮ ᱥᱮ ᱚᱱᱟ ᱠᱷᱚᱱ ᱢᱟᱲᱟᱝ ᱨᱮᱜᱮ ᱱᱚᱜᱼᱚᱭ ᱥᱮᱸᱫᱽᱨᱟ ᱠᱟᱨᱠᱟ ᱚᱠᱛᱚ ᱨᱮ ᱡᱟᱦᱟᱸ ᱡᱮ ᱥᱤᱝᱨᱟᱹᱭ ᱧᱮᱞ ᱦᱤᱡᱩᱜ ᱠᱟᱱᱟ, ᱚᱱᱟ ᱫᱚ ᱠᱞᱟᱥᱤᱥᱤᱡᱚᱢ ᱛᱷᱚᱠ ᱨᱮ ᱢᱮᱱ ᱜᱟᱱᱚᱜᱚᱜᱼᱟ᱾ ᱪᱮᱫᱟᱜ ᱚᱸᱰᱮ ᱫᱚ ᱯᱟᱹᱦᱤᱞ ᱚᱠᱟ ᱞᱮᱠᱟ ᱛᱟᱦᱮᱸ ᱟᱠᱟᱱᱟ, ᱚᱱᱠᱟ ᱞᱮᱠᱟ ᱜᱮ ᱪᱟᱞᱟᱣ ᱤᱫᱤᱜ ᱠᱟᱱᱟ᱾ ᱟᱨ ᱚᱸᱰᱮ ᱥᱤᱠᱷᱱᱟᱹᱛ, ᱥᱟᱹᱨᱤ ᱥᱤᱠᱷᱱᱟᱹᱛ ᱚᱸᱰᱮ ᱧᱟᱢᱚᱜᱚᱜ ᱠᱟᱱᱟ᱾ ᱛᱚ ᱚᱱᱟᱛᱮ ᱱᱚᱣᱟ ᱜᱟᱭᱟᱱ ᱠᱚᱦᱚᱸ ᱛᱟᱭᱚᱢ ᱛᱮ ᱡᱟᱜᱮ ᱚᱞ ᱛᱚᱞ ᱟᱠᱟᱱᱟ, ᱚᱱᱟ ᱠᱚ ᱩᱱ ᱠᱚᱨᱮ ᱠᱷᱚᱱ ᱜᱮ ᱮᱦᱚᱵ ᱟᱠᱟᱱᱟ᱾ ᱟᱫᱚ ᱥᱟᱱᱛᱟᱲᱟᱜ ᱜᱟᱭᱟᱱ ᱫᱚ ᱢᱟᱲᱟᱝ ᱫᱚ ᱵᱟᱝ ᱦᱚᱸ ᱮᱦᱚᱵ ᱟᱠᱟᱱᱟ᱾ ᱱᱚᱜᱼᱚᱭ ᱚᱞ ᱥᱟᱶᱦᱮᱫ ᱜᱮ 1845 ᱠᱷᱚᱱ ᱮᱦᱚᱵᱚᱜ ᱠᱟᱱᱟ᱾ ᱟᱨ ᱜᱟᱭᱟᱱ ᱥᱟᱶᱦᱮᱫ ᱫᱚ ᱢᱟᱱᱮ 1942 ᱠᱷᱚᱱ ᱯᱚᱱᱰᱤᱛ ᱨᱚᱜᱷᱩᱱᱟᱛᱷ ᱢᱩᱨᱢᱩ ᱦᱚᱛᱮᱛᱮ ᱦᱩᱭᱩᱜ ᱠᱟᱱᱟ᱾ ᱚᱱᱟ ᱢᱟᱲᱟᱝ ᱨᱮ ᱱᱚᱜᱼᱚᱭ ᱟᱹᱛᱩ ᱚᱲᱟᱜ ᱥᱮ ᱱᱚᱜᱼᱚᱭ ᱡᱟᱦᱟᱸ ᱢᱟᱱᱮ ᱦᱟᱲᱢᱟ ᱟᱹᱛᱩ, ᱱᱚᱣᱟ ᱦᱟᱲᱢᱟ ᱟᱹᱛᱩ ᱯᱩᱭᱞᱳ ᱚᱱᱟ ᱦᱚᱸ ᱡᱤᱞᱤᱧ ᱠᱟᱹᱦᱱᱤ ᱛᱟᱦᱮᱱ ᱠᱟᱱᱟ᱾ ᱟᱨ ᱚᱱᱟ ᱫᱚ ᱦᱟᱲᱢᱟᱡᱽ ᱵᱷᱤᱞᱮᱡᱽ ᱢᱮᱱᱛᱮ ᱚᱞ ᱞᱮᱱᱟ᱾ ᱟᱨ ᱚᱱᱟᱜᱮ ᱥᱟᱱᱛᱟᱲᱤ ᱨᱮ ᱛᱚᱨᱡᱚᱢᱟᱭᱮᱱᱟ᱾ ᱟᱫᱚ ᱚᱱᱟᱛᱮ ᱜᱟᱭᱟᱱ ᱚᱱᱠᱟᱱᱟᱜ ᱠᱚᱨᱮ ᱠᱷᱚᱱ ᱜᱮ ᱛᱟᱭᱚᱢ ᱫᱚ ᱵᱮᱱᱟᱣᱮᱱᱟ᱾ ᱟᱨ ᱱᱚᱣᱟ ᱚᱠᱛᱚ ᱨᱮᱜᱮ ᱢᱟᱲᱟᱝ ᱛᱮ ᱚᱱᱟ ᱡᱩᱜᱽ ᱵᱚᱫᱚᱞ ᱞᱟᱹᱜᱤᱫ ᱛᱮ ᱚᱞ ᱛᱚᱞ ᱚᱱᱟ ᱠᱚᱦᱚᱸ ᱦᱩᱭᱟ᱾ ᱟᱫᱚ ᱚᱱᱟᱛᱮ ᱱᱚᱣᱟ ᱠᱞᱟᱥᱤᱥᱤᱡᱚᱢ ᱚᱠᱛᱚ ᱨᱤᱱ ᱡᱟᱦᱟᱸ ᱛᱤᱱᱟᱹᱜ ᱚᱱᱚᱞᱤᱭᱟᱹ, ᱚᱱᱚᱬᱦᱤᱭᱟᱹ ᱟᱨ ᱵᱟᱝ ᱤᱱᱟᱹ ᱚᱠᱛᱚ ᱨᱤᱱ ᱥᱟᱶᱦᱮᱫ ᱪᱟᱨᱪᱟ ᱠᱚ ᱡᱚᱛᱚ ᱟᱠᱚ ᱞᱮᱠᱟᱛᱮ, ᱥᱟᱥᱛᱨᱚ ᱞᱮᱠᱟᱛᱮ ᱩᱱᱠᱩ ᱫᱚ ᱮᱦᱚᱵ ᱫᱷᱟᱯ ᱨᱤᱱ ᱠᱚ ᱛᱟᱦᱮᱸᱭᱟ᱾ ᱟᱨ ᱚᱱᱟ ᱞᱮᱠᱟ ᱛᱮᱜᱮ ᱩᱱᱠᱩ ᱫᱚ ᱮᱦᱚᱵ ᱫᱷᱟᱯ ᱨᱮ ᱥᱟᱶᱦᱮᱫ ᱚᱠᱟ ᱞᱮᱠᱟᱱᱟᱜ ᱦᱩᱭ ᱫᱟᱲᱮᱭᱟᱜᱼᱟ, ᱚᱱᱠᱟᱱᱟᱜ ᱠᱚ ᱚᱱᱟ ᱨᱮᱠᱚ ᱪᱟᱨᱪᱟ ᱞᱮᱫᱼᱟ ᱠᱚ᱾ ᱟᱫᱚ ᱱᱚᱝᱠᱟ ᱜᱮ ᱢᱟᱱᱮ ᱥᱟᱶᱦᱮᱫ ᱟᱞᱳᱪᱚᱱᱟ ᱨᱮᱭᱟᱜ ᱦᱚᱸ ᱱᱤᱭᱟᱹ ᱥᱚᱢᱚᱭ ᱨᱮᱜᱮ ᱛᱟᱭᱚᱢ ᱫᱚ ᱮᱦᱚᱵ ᱮᱱᱟ, ᱡᱮ ᱥᱟᱶᱦᱮᱫ ᱥᱤᱨᱡᱟᱹᱣ ᱛᱤᱱᱟᱹᱜ ᱜᱟᱱᱟ ᱥᱮ ᱵᱟᱭ ᱜᱟᱱᱟ, ᱜᱟᱱᱚᱜ ᱠᱟᱱᱟ ᱥᱮ ᱵᱟᱭ ᱜᱟᱱᱚᱜ ᱠᱟᱱᱟ, ᱱᱚᱣᱟ ᱠᱚ ᱪᱮᱛᱟᱱ ᱨᱮᱦᱚᱸ ᱛᱟᱭᱚᱢ ᱫᱚ ᱢᱟᱱᱮ ᱢᱮᱫ ᱞᱩᱛᱩᱨ ᱮᱢ ᱮᱱᱟ᱾ ᱱᱚᱝᱠᱟ ᱛᱮᱵᱚᱱ ᱧᱮᱞᱮᱜᱼᱟ ᱡᱮ ᱱᱚᱣᱟ ᱠᱞᱟᱥᱤᱥᱤᱡᱚᱢ ᱥᱮ ᱚᱠᱟ ᱫᱚ ᱥᱮᱫᱟᱭᱟᱜ ᱥᱟᱶᱦᱮᱫ, ᱚᱱᱟ ᱥᱟᱶᱦᱮᱫ ᱢᱟᱱᱮ ᱥᱟᱹᱨᱤᱜᱮ ᱟᱹᱰᱤ ᱢᱟᱲᱟᱝ ᱠᱚᱨᱮ ᱠᱷᱚᱱ ᱫᱚ ᱦᱚᱲ ᱥᱟᱶᱦᱮᱫ ᱞᱮᱠᱟᱛᱮ ᱛᱟᱦᱮᱸᱭᱟ, ᱢᱮᱱᱠᱷᱟᱱ ᱚᱞ ᱥᱟᱶᱦᱮᱫ ᱞᱮᱠᱟᱛᱮ ᱱᱚᱜᱼᱚᱭ ᱡᱚᱛᱚ ᱨᱮᱜᱮ 1000 ᱠᱷᱚᱱ ᱱᱚᱛᱮ ᱜᱮ ᱚᱱᱠᱟ ᱫᱚ ᱰᱷᱮᱨ ᱠᱟᱨᱛᱮ ᱧᱮᱞᱚᱜᱚᱜ ᱠᱟᱱᱟ᱾ ᱟᱨ ᱟᱵᱚ ᱥᱟᱱᱛᱟᱲ ᱫᱚ ᱡᱚᱛᱚ ᱨᱚᱠᱚᱢ ᱛᱮᱜᱮ ᱟᱹᱰᱤ ᱠᱚᱢ ᱥᱚᱢᱚᱭ ᱨᱮ ᱱᱤᱛᱚᱜ ᱱᱚᱣᱟ ᱠᱚ ᱡᱚᱛᱚᱣᱟᱜ ᱚᱱᱟ ᱵᱚᱱ ᱡᱚᱴᱮᱫᱮᱫᱼᱟ᱾ ᱟᱫᱚ ᱮᱱᱠᱷᱟᱱ ᱢᱟ ᱱᱚᱣᱟ ᱠᱞᱟᱥᱤᱥᱤᱡᱚᱢ ᱵᱟᱠᱷᱨᱟ ᱛᱮᱫᱚ ᱱᱤᱱᱟᱹᱜ ᱜᱮ, ᱱᱚᱝᱠᱟ ᱜᱮ ᱠᱷᱟᱴᱚ ᱢᱟᱪᱷᱟ ᱵᱚᱱ ᱵᱟᱰᱟᱭ ᱠᱮᱜᱼᱟ᱾ ᱟᱨᱦᱚᱸ ᱱᱚᱣᱟ ᱨᱮ ᱵᱟᱹᱲᱛᱤ ᱜᱟᱹᱦᱤᱨ ᱢᱟᱪᱷᱟ ᱵᱟᱰᱟᱭ ᱞᱟᱹᱜᱤᱫ ᱛᱮ ᱟᱨᱚ ᱛᱟᱭᱚᱢ ᱥᱮᱫᱟᱜ ᱠᱞᱟᱥ ᱨᱮ ᱥᱮ ᱚᱱᱠᱟ ᱥᱚᱢᱚᱭ ᱚᱠᱛᱚ ᱧᱟᱢ ᱨᱮ ᱱᱚᱣᱟ ᱠᱚ ᱵᱟᱠᱷᱨᱟ ᱛᱮᱵᱚᱱ ᱵᱟᱰᱟᱭᱟ ᱱᱟᱦᱟᱜ᱾ ᱢᱟ ᱮᱱᱠᱷᱟᱱ ᱛᱮᱦᱮᱧ ᱫᱚ ᱱᱚᱰᱮ ᱜᱮᱵᱚᱱ ᱠᱮᱪᱮᱫ ᱠᱮᱜᱼᱟ᱾